ᱮᱞᱚᱱ ᱢᱟᱥᱠ ᱧᱩᱛᱩᱢᱟᱱ ᱢᱤᱫ ᱵᱳᱭᱜᱟᱱᱤᱠ ᱫᱚ ᱟᱹᱰᱤ ᱠᱩᱨᱩᱢᱩᱴᱩ ᱠᱟᱛᱮ ᱢᱟᱱᱣᱟ ᱵᱚᱦᱚᱜ, ᱵᱨᱮᱱ ᱨᱮ ᱡᱚᱦᱚᱱ ᱥᱚᱫᱚᱨ 13 ᱦᱟᱹᱴᱤᱧ 17-18 ᱠᱟᱹᱞᱤ ᱨᱮᱭᱟᱜ ᱚᱠᱟ 666 ᱫᱟᱜᱽ ᱛᱮᱫ ᱥᱮ ᱪᱤᱯ ᱧᱩᱛᱩᱢᱟᱱ ᱢᱮᱥᱤᱱᱮ ᱞᱟᱜᱟᱣ ᱠᱮᱫᱟ᱾ ᱟᱨ ᱱᱚᱝᱠᱟᱱ ᱠᱚ ᱦᱚᱲ ᱠᱚ ᱞᱟᱜᱟᱣ ᱞᱟᱦᱟ ᱠᱚ ᱠᱟᱱᱟ, ᱚᱠᱚᱭ ᱫᱚ ᱟᱭᱟᱜ ᱦᱚᱲᱢᱚ ᱵᱟᱭ ᱞᱟᱲᱟᱣ ᱫᱟᱲᱮᱭᱟᱜ ᱠᱟᱱ ᱥᱮ ᱛᱤ ᱡᱟᱸᱜᱟ᱾ ᱚᱱᱟ ᱪᱤᱯ ᱦᱟᱛᱟᱣ ᱠᱟᱛᱮ ᱩᱱᱤ ᱫᱚ ᱚᱠᱟ ᱢᱚᱱᱮ ᱨᱮ ᱦᱩᱫᱤᱥᱚᱜ ᱠᱟᱱ ᱠᱚᱢᱯᱤᱭᱩᱴᱟᱨ ᱥᱮᱫ ᱛᱮ ᱚᱱᱟ ᱫᱚ ᱠᱚ ᱵᱟᱰᱟᱭ ᱫᱟᱲᱮᱭᱟᱜ ᱠᱟᱱᱟ᱾ ᱢᱚᱱᱮ ᱨᱮ ᱚᱠᱟᱭ ᱦᱩᱫᱤᱥ, ᱚᱱᱟ ᱠᱚᱢᱯᱤᱭᱩᱴᱟᱨ ᱨᱮ ᱩᱫᱩᱜ ᱟᱭ ᱠᱟᱱᱟ᱾ ᱟᱭᱟᱜ ᱵᱨᱮᱱ ᱟᱡ ᱵᱟᱭ ᱞᱟᱲᱟᱣ ᱫᱟᱲᱮᱭᱟᱜ ᱠᱟᱱ, ᱚᱱᱟ ᱡᱚᱛᱚ ᱠᱚᱢᱯᱤᱭᱩᱴᱟᱨ ᱥᱮᱫ ᱛᱮ ᱚᱱᱟᱭ ᱞᱟᱲᱟᱣ ᱫᱟᱲᱮᱭᱟᱜᱼᱟ᱾ ᱟᱡ ᱚᱠᱟᱴᱟᱜ ᱠᱟᱹᱢᱤ ᱥᱟᱱᱟᱭᱮᱫᱮ ᱠᱷᱟᱱ, ᱚᱱᱟ ᱡᱚᱛᱚ ᱡᱤᱱᱤᱥ ᱢᱚᱱᱮ ᱨᱮ ᱠᱚᱢᱯᱤᱭᱩᱴᱟᱨ ᱥᱮᱫ ᱛᱮ ᱚᱱᱟ ᱡᱤᱱᱤᱥ ᱚᱞ ᱨᱟᱠᱟᱵᱚᱜᱼᱟ᱾ ᱟᱨ ᱚᱱᱠᱟ ᱞᱮᱠᱟᱛᱮ ᱩᱱᱤᱭᱟᱜ ᱫᱚ ᱠᱚ ᱵᱟᱰᱟᱭ ᱫᱟᱲᱮᱭᱟᱜ ᱠᱟᱱᱟ᱾ ᱡᱮᱞᱮᱠᱟ ᱚᱱᱟ ᱛᱟᱨ, ᱚᱱᱟ ᱛᱟᱨ ᱫᱚ ᱩᱱᱤᱭᱟᱜ ᱵᱚᱦᱚᱜ ᱨᱮᱠᱚ ᱵᱟᱹᱭᱥᱟᱹᱣ ᱪᱩᱠᱟᱹᱣ ᱠᱟᱫᱟ ᱠᱚ, ᱟᱨ ᱚᱱᱟ ᱛᱟᱨ ᱥᱮᱫ ᱛᱮ ᱢᱮᱥᱤᱱ ᱠᱚᱢᱯᱤᱭᱩᱴᱟᱨ ᱨᱮᱠᱚ ᱡᱚᱭᱮᱱ ᱠᱟᱫᱟ ᱠᱚ, ᱟᱨ ᱚᱠᱟ ᱟᱡ ᱦᱩᱫᱤᱥᱚᱜ, ᱚᱱᱟ ᱡᱤᱱᱤᱥ ᱫᱚ ᱩᱱᱤ ᱚᱱᱟ ᱠᱚᱢᱯᱤᱭᱩᱴᱟᱨ ᱨᱮ ᱨᱟᱠᱟᱵᱚᱜᱼᱟ᱾